ᱜᱟᱛᱮ ᱨᱮ, ᱡᱤᱣᱤ ᱜᱟᱛᱮ ᱨᱮ, ᱛᱤᱱᱟᱹᱜ ᱤᱧ ᱥᱤ᱾ ᱥᱟᱱᱟᱢ ᱜᱮ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱛᱚ ᱜᱟᱛᱮ ᱠᱚ, ᱞᱟᱦᱟᱨᱮ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱯᱮ ᱧᱮᱞ ᱠᱟᱫ ᱛᱟᱵᱚᱱᱟ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱮ ᱜᱟᱛᱮ ᱨᱮ᱾ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱟᱯᱞᱳᱰ ᱠᱟᱫᱟ᱾ ᱛᱚ ᱜᱟᱛᱮ ᱠᱚ, ᱱᱚᱣᱟ ᱥᱮᱨᱮᱧ ᱨᱮ ᱚᱠᱚᱭ ᱚᱠᱚᱭ ᱠᱚ ᱠᱟᱹᱢᱤ ᱠᱟᱫᱟ, ᱚᱱᱟ ᱠᱚ ᱡᱚᱛᱚᱧ ᱞᱟᱹᱭ ᱯᱮᱭᱟ᱾ ᱪᱚ ᱛᱚᱵᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱢᱤᱫ ᱫᱷᱟᱣ ᱚᱱᱟ ᱨᱮᱱᱟᱜ ᱜᱮ ᱵᱷᱤᱰᱤᱭᱳ ᱠᱞᱤᱯ ᱵᱚᱱ ᱧᱮᱞ ᱠᱟᱜ ᱜᱮᱭᱟ᱾ ᱮ ᱜᱟᱛᱮ ᱨᱮ, ᱡᱤᱣᱤ ᱜᱟᱛᱮ ᱨᱮ, ᱛᱤᱱᱟᱹᱜ ᱤᱧ ᱥᱤᱵᱤᱞᱟᱢᱟ᱾ ᱮ ᱜᱟᱛᱮ ᱨᱮ, ᱡᱤᱣᱤ ᱜᱟᱛᱮ ᱨᱮ, ᱛᱤᱱᱟᱹᱜ ᱤᱧ ᱜᱚᱨᱚᱡᱟᱢᱟ᱾ ᱛᱚ ᱜᱟᱛᱮ ᱠᱚ, ᱱᱚᱣᱟ ᱥᱮᱨᱮᱧ ᱨᱮ ᱡᱟᱦᱟᱸᱭ ᱟᱨ ᱠᱟᱥᱴ ᱞᱮᱠᱟᱛᱮ ᱠᱚ ᱠᱟᱹᱢᱤ ᱟᱠᱟᱫᱟ, ᱡᱟᱦᱟᱸᱭ ᱫᱚ ᱪᱷᱳᱴᱩ ᱢᱩᱨᱢᱩ ᱟᱨ ᱯᱨᱤᱭᱟᱝᱠᱟ ᱦᱮᱢᱵᱨᱚᱢ ᱟᱨ ᱚᱱᱟ ᱥᱟᱶᱛᱮ ᱢᱮᱱᱟᱭᱟ ᱵᱤᱠᱨᱚᱢ ᱢᱟᱨᱟᱱᱰᱤ᱾ ᱟᱹᱰᱤ ᱱᱟᱯᱟᱭ ᱠᱚ ᱠᱟᱹᱢᱤ ᱟᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱟᱲᱟᱝ ᱠᱤᱱ ᱮᱢ ᱟᱠᱟᱫᱟ ᱰᱤ ᱥᱟᱨ ᱟᱨ ᱚᱱᱟ ᱥᱟᱶᱛᱮ ᱢᱮᱱᱟᱭᱟ ᱱᱤᱨᱢᱚᱞᱟ ᱠᱤᱥᱠᱩ ᱛᱟᱹᱠᱤᱱ, ᱟᱹᱰᱤ ᱢᱚᱡᱽ ᱜᱮ ᱟᱲᱟᱝ ᱠᱤᱱ ᱮᱢ ᱟᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱰᱟᱭᱨᱮᱠᱴᱚᱨ ᱞᱮᱠᱟᱛᱮᱭ ᱠᱟᱹᱢᱤ ᱟᱠᱟᱫᱟ ᱚᱱᱤᱞ ᱴᱩᱰᱩ, ᱟᱹᱰᱤ ᱱᱟᱯᱟᱭ ᱜᱮ ᱠᱟᱹᱢᱤ ᱟᱠᱟᱫᱟ᱾ ᱛᱚ ᱜᱟᱛᱮ ᱠᱚ, ᱱᱚᱣᱟ ᱯᱨᱳᱢᱳ ᱵᱷᱤᱰᱤᱭᱳ ᱱᱤᱛ ᱫᱷᱟᱹᱵᱤᱡ ᱛᱮ ᱡᱩᱫᱤ ᱟᱹᱣᱨᱤ ᱯᱮ ᱧᱮᱞ ᱛᱟᱵᱚᱱᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱡᱩᱫᱤ ᱦᱟᱸᱜ ᱟᱨ ᱥᱮᱨᱮᱧ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱛᱚ ᱜᱟᱛᱮ ᱠᱚ, ᱞᱟᱦᱟᱨᱮ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱯᱮ ᱧᱮᱞ ᱠᱟᱫ ᱛᱟᱵᱚᱱᱟ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱵᱟᱞᱩᱨ ᱜᱷᱟᱴ ᱵᱟᱡᱟᱨ ᱨᱮ᱾ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱟᱯᱞᱳᱰ ᱠᱟᱫᱟ᱾ ᱪᱚ ᱛᱚᱵᱮ ᱟᱨ ᱢᱤᱫ ᱫᱷᱟᱣ ᱱᱚᱣᱟ ᱨᱮᱱᱟᱜ ᱜᱮ ᱟᱨ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱟᱜ ᱜᱮᱭᱟ᱾ ᱵᱟᱞᱩᱨ ᱜᱷᱟᱴ ᱵᱟᱡᱟᱨ ᱨᱮ ᱱᱟᱢᱵᱟᱨᱤᱧ ᱮᱢᱟᱫ ᱢᱮᱭᱟ, ᱯᱷᱳᱱᱟᱹᱧᱟᱹ ᱢᱮᱱᱛᱮ ᱪᱚᱧ ᱟᱥᱟᱣᱟᱠᱟᱱ᱾ ᱢᱟᱥ ᱪᱟᱸᱫᱚᱭ ᱯᱟᱨᱚᱢᱮᱱᱟ, ᱯᱷᱳᱱ ᱵᱟᱝ ᱦᱮᱡ ᱞᱮᱱᱟ, ᱤᱧ ᱢᱟ ᱦᱟᱭ ᱨᱮ ᱥᱤᱧ ᱠᱮ ᱧᱤᱫᱟᱹ ᱫᱤᱱᱮ ᱨᱟᱛᱮᱧ ᱫᱤᱥᱟᱹ ᱢᱮᱭᱟ᱾ ᱛᱚ ᱜᱟᱛᱮ ᱠᱚ, ᱱᱚᱣᱟ ᱥᱮᱨᱮᱧ ᱫᱚ ᱦᱟᱸᱜ ᱠᱟᱥᱴ ᱞᱮᱠᱟᱛᱮ ᱠᱤᱱ ᱠᱟᱹᱢᱤ ᱠᱟᱫᱟ ᱥᱩᱯᱚᱨᱱᱟ ᱠᱩᱢᱟᱨᱤ ᱥᱚᱨᱮᱱ ᱟᱨ ᱚᱱᱟ ᱥᱟᱶᱛᱮ ᱢᱤᱠᱮᱞ, ᱟᱹᱰᱤ ᱢᱚᱡᱽ ᱠᱤᱱ ᱠᱟᱹᱢᱤ ᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱟᱲᱟᱝ ᱮ ᱮᱢ ᱠᱟᱫᱟ, ᱵᱤᱨᱮᱱ ᱢᱟᱨᱟᱱᱰᱤ ᱟᱲᱟᱝ ᱮ ᱮᱢ ᱠᱟᱫᱟ, ᱟᱹᱰᱤ ᱢᱚᱡᱽ ᱜᱮ ᱟᱲᱟᱝ ᱮ ᱮᱢ ᱠᱟᱫᱟ᱾ ᱟᱨ ᱱᱚᱣᱟ ᱥᱮᱨᱮᱧ ᱫᱚ ᱦᱟᱸᱜ ᱨᱮᱠᱚᱨᱰᱤᱝ ᱠᱟᱱᱟ ᱥᱚᱱᱛᱳᱥ ᱥᱴᱩᱰᱤᱭᱳ ᱫᱩᱢᱠᱟ ᱨᱮ᱾ ᱚᱸᱰᱮ ᱜᱮ ᱨᱮᱠᱚᱨᱰᱤᱝ ᱠᱟᱱᱟ᱾ ᱟᱨ ᱯᱷᱟᱭᱱᱮᱞᱤ ᱵᱚᱱ ᱠᱟᱛᱷᱟᱜᱼᱟ, ᱱᱚᱣᱟ ᱥᱮᱨᱮᱧ ᱫᱚ ᱚᱠᱟᱴᱟᱜ ᱪᱮᱱᱮᱞ ᱨᱮ ᱯᱨᱳᱢᱳ ᱵᱷᱤᱰᱤᱭᱳ ᱞᱮᱠᱟ ᱛᱮᱠᱚ ᱟᱲᱟᱜ ᱠᱟᱫᱟ, ᱡᱟᱦᱟᱸ ᱫᱚ ᱟᱵᱚ ᱥᱟᱱᱛᱟᱞᱤ ᱤᱱᱰᱟᱥᱴᱨᱤ ᱨᱮ ᱢᱮᱱᱟᱜ ᱠᱟᱫᱟ ᱵᱟᱞᱩᱨᱜᱷᱟᱴ ᱥᱟᱱᱛᱟᱞ ᱵᱚᱭᱮᱥ᱾ ᱱᱚᱣᱟ ᱫᱚ ᱦᱟᱸᱜ ᱱᱟᱣᱟ ᱪᱮᱱᱮᱞ ᱠᱟᱱᱟ᱾ ᱟᱯᱮ ᱡᱩᱫᱤ ᱦᱟᱸᱜ ᱥᱟᱨᱪ ᱠᱟᱛᱮ ᱵᱟᱯᱮ ᱧᱟᱢ ᱮᱫᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱦᱟᱸᱜ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱚᱸ ᱥᱟᱵᱥᱠᱨᱟᱭᱤᱵ ᱠᱟᱛᱮ ᱚᱞ ᱨᱮ ᱥᱮᱴ ᱠᱟᱛᱟ ᱵᱚᱱ ᱯᱮ᱾ ᱤᱱᱟᱹᱠᱷᱟᱱ ᱜᱮ ᱟᱠᱚ ᱯᱷᱩᱞ ᱵᱷᱤᱰᱤᱭᱳ ᱠᱚ ᱟᱯᱞᱳᱰ ᱟᱠᱟᱫ ᱥᱮᱜᱮ ᱟᱵᱚ ᱧᱮᱞ ᱨᱮᱱᱟᱜ ᱯᱷᱟᱭᱫᱟ ᱵᱚᱱ ᱞᱩᱴᱟᱹᱢᱟ᱾ ᱟᱨ ᱛᱮᱦᱮᱧᱟᱜ ᱟᱯᱰᱮᱴ ᱫᱚ ᱱᱚᱝᱠᱟ ᱜᱮ ᱛᱟᱦᱮᱸ ᱞᱮᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾